ᱱᱤᱭᱟᱹ ᱥᱟᱶ ᱥᱟᱶᱛᱮ ᱱᱚᱰᱮ ᱵᱚᱱ ᱧᱟᱢ ᱟᱠᱟᱫᱮᱭᱟ, ᱡᱟᱦᱟᱸᱭ ᱫᱚ ᱫᱷᱟᱹᱨᱛᱤ ᱥᱤᱧ ᱪᱟᱸᱫᱳ ᱢᱮᱱᱛᱮ ᱛᱤᱦᱤᱧ ᱱᱚᱰᱮ ᱟᱵᱚ ᱩᱯᱨᱩᱢ ᱵᱚᱱ ᱮᱢᱟᱫᱮᱭᱟ᱾ ᱟᱫᱚ ᱪᱮᱫᱟᱜ? ᱩᱱᱤᱭᱟᱜ ᱢᱚᱪᱟ ᱠᱷᱚᱱᱟᱜ ᱢᱤᱫ ᱟᱫᱚ ᱵᱟᱨ ᱠᱟᱛᱷᱟ᱾ ᱪᱮᱫᱟᱜ ᱱᱩᱭ ᱫᱷᱟᱹᱨᱛᱤ ᱥᱤᱧ ᱪᱟᱸᱫᱳ ᱠᱷᱚᱜᱮᱱ ᱢᱩᱨᱢᱩᱭ ᱧᱩᱛᱩᱢ ᱠᱮᱫᱮᱭᱟ? ᱱᱩᱭᱟᱜ ᱪᱮᱫ ᱜᱩᱱ ᱵᱤᱫᱽᱫᱟᱹ ᱢᱮᱱᱟᱜᱼᱟ? ᱠᱟᱹᱴᱤᱡ ᱵᱚᱱ ᱟᱸᱡᱚᱢ ᱞᱮᱜᱮ᱾ ᱦᱳᱭ, ᱦᱳᱭ᱾ ᱪᱮᱫ ᱜᱩᱱ ᱵᱤᱫᱽᱫᱟᱹ ᱢᱮᱱᱟᱜᱼᱟ? ᱛᱮᱦᱮᱧ ᱜᱮ ᱠᱟᱹᱢᱤ ᱢᱮ, ᱯᱟᱪᱷᱮ ᱜᱟᱯᱟ ᱪᱚᱢ ᱜᱩᱡᱩᱜᱼᱟ᱾ ᱱᱚᱝᱠᱟᱱᱟᱜ ᱠᱟᱹᱢᱤ ᱢᱮ, ᱟᱢ ᱫᱚ ᱛᱤᱥ ᱦᱚᱸ ᱵᱟᱢ ᱜᱩᱡᱩᱜᱼᱟ᱾ ᱱᱚᱣᱟ ᱫᱚ ᱥᱚᱱᱟ ᱥᱟᱢᱟᱱᱚᱢ ᱛᱮ ᱛᱚᱞ ᱞᱮᱠᱟᱱᱟᱜ ᱠᱟᱛᱷᱟ, ᱛᱚᱞ ᱫᱚᱦᱚ ᱞᱮᱠᱟᱱᱟᱜ ᱠᱟᱛᱷᱟ ᱠᱟᱱᱟ᱾ ᱴᱷᱤᱠ ᱜᱮᱭᱟ? ᱛᱤᱦᱤᱧ ᱱᱚᱣᱟ ᱥᱩᱨᱡᱚ ᱥᱤᱝ ᱵᱮᱥᱨᱟ ᱜᱚᱢᱠᱮ ᱴᱷᱮᱱ ᱠᱷᱚᱱ ᱵᱚᱱ ᱟᱸᱡᱚᱢᱮᱫ ᱠᱟᱱᱟ᱾ ᱱᱚᱝᱠᱟ ᱜᱮ ᱟᱹᱰᱤ ᱜᱟᱱ ᱟᱛᱟᱱᱛᱟᱨ ᱠᱟᱛᱷᱟ ᱟᱨᱦᱚᱸ ᱢᱮᱱᱟᱜᱼᱟ, ᱟᱨᱦᱚᱸ ᱚᱱᱟ ᱯᱮ ᱟᱸᱡᱚᱢᱟ᱾ ᱟᱨᱦᱚᱸ ᱢᱤᱫᱴᱟᱝ ᱢᱮᱱᱟᱜᱼᱟ ᱠᱤ ᱩᱴᱷᱟᱹᱣ ᱠᱚᱜ ᱢᱮ ᱟᱹᱲᱤᱥ, ᱡᱷᱟᱹᱞ ᱦᱚᱨ ᱢᱤᱫ ᱫᱤᱱ ᱥᱩᱨᱩ᱾ ᱨᱚᱵᱤᱱᱫᱨᱚᱱᱟᱛᱷ ᱴᱷᱟᱠᱩᱨᱮ ᱞᱟᱹᱭ ᱞᱮᱫᱟ, ᱵᱤᱥᱥᱚᱠᱚᱵᱤ ᱨᱚᱵᱤᱱᱫᱨᱚᱱᱟᱛᱷ ᱴᱷᱟᱠᱩᱨ, "একলা চলো রে, যদি তোর ডাক শুনে কেউ না আসে রে, তবে তুই একলা চলো, একলা চলো রে।" ᱟᱫᱚ ᱱᱩᱭ ᱡᱟᱦᱟᱸᱭ ᱛᱮᱦᱮᱧ ᱫᱷᱟᱹᱨᱛᱤ ᱥᱤᱧ ᱪᱟᱸᱫᱚ ᱧᱩᱛᱩᱢ ᱪᱷᱟᱹᱴᱭᱟᱹᱨ ᱠᱤᱫᱤᱧᱟ ᱠᱷᱚᱜᱮᱱ ᱢᱩᱨᱢᱩ, ᱚᱱᱟᱨᱮ ᱱᱚᱣᱟᱧ ᱡᱩᱲᱟᱹᱣ ᱮᱫᱟ, ᱚᱱᱩᱵᱟᱫ ᱟᱨ ᱛᱚᱨᱡᱚᱢᱟ ᱫᱚ ᱵᱟᱝᱟ, ᱚᱱᱟ ᱱᱚᱝᱠᱟᱧ ᱨᱚᱲ ᱮᱫᱟ ᱠᱤ ᱩᱴᱷᱟᱹᱣ ᱠᱚᱜ ᱢᱮ ᱟᱹᱲᱤᱥ, ᱡᱷᱟᱹᱞ ᱦᱚᱨ ᱢᱤᱫ ᱫᱤᱱ ᱥᱩᱨᱩ, ᱟᱨ ᱪᱷᱩᱴᱟᱹᱣ ᱠᱚᱜ ᱢᱮ ᱟᱹᱲᱤᱥ, ᱟᱢ ᱧᱮᱞᱛᱮ ᱢᱤᱫ ᱫᱤᱱ ᱦᱚᱲ ᱠᱚ ᱥᱩᱨᱩ᱾ ᱴᱷᱤᱠ ᱠᱟᱱ ᱛᱟᱵᱚᱱᱟᱭ ᱱᱩᱭ ᱫᱚ᱾ ᱟᱫᱚ ᱱᱚᱜᱼᱚᱭ ᱡᱮ ᱧᱩᱛᱩᱢᱮ ᱢᱮᱱ ᱠᱮᱫᱟ, ᱱᱚᱣᱟ ᱫᱚ ᱛᱤᱱᱟᱹᱜ ᱥᱟᱹᱨᱤᱭᱟ ᱥᱮ ᱮᱲᱮᱭᱟ, ᱱᱚᱣᱟ ᱫᱚ ᱫᱤᱥᱚᱢ ᱦᱚᱲ ᱨᱮᱱᱟᱜ ᱠᱚ ᱛᱩᱱᱩᱢᱟ᱾ ᱦᱮᱸ, ᱟᱨ ᱛᱩᱱᱩᱢᱟ, ᱫᱟᱨᱦᱟ ᱫᱟᱜ ᱮᱢ ᱡᱚᱠᱷᱟᱭ ᱠᱷᱟᱱ, ᱫᱟᱨᱦᱟ ᱫᱟᱜ ᱮᱢ ᱡᱚᱠᱷᱟᱭ ᱠᱷᱟᱱ ᱩᱱᱩᱢ ᱠᱟᱛᱮ, ᱨᱩᱣᱟᱹ ᱦᱟᱹᱥᱩᱢ ᱡᱚᱠᱷᱟᱭ ᱠᱷᱟᱱ ᱱᱟᱹᱴᱠᱟᱹ ᱛᱩᱱᱩᱢ ᱠᱟᱛᱮ᱾ ᱟᱹᱰᱤᱜᱟᱱ ᱨᱚᱲ ᱢᱮᱱᱟᱜᱼᱟ᱾ ᱟᱹᱰᱤᱜᱟᱱ ᱨᱚᱲ ᱢᱮᱱᱟᱜᱼᱟ᱾